ᱱᱚᱣᱟ ᱫᱚ ᱪᱮᱫ ᱥᱟᱹᱨᱩ ᱠᱟᱱᱟ? ᱱᱚᱣᱟ ᱥᱟᱹᱨᱩ ᱫᱚᱠᱚ ᱡᱚᱢ ᱛᱮ? ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱥᱮᱛᱟᱜ᱾ ᱛᱮᱦᱮᱧᱟᱜ ᱵᱷᱤᱰᱤᱭᱳ ᱨᱮ ᱛᱮᱦᱮᱧ ᱫᱚ ᱱᱟᱦᱟᱜ ᱯᱚᱨᱟᱵᱽ ᱦᱟᱺᱰᱤ ᱱᱟᱦᱟᱜ ᱵᱚ ᱧᱮᱞᱟ, ᱪᱮᱫ ᱞᱮᱠᱟ ᱥᱚᱦᱨᱟᱭ ᱯᱚᱨᱟᱵᱽ ᱦᱟᱺᱰᱤ ᱱᱟᱦᱟᱜ ᱠᱚ ᱤᱥᱤᱱ ᱟᱠᱟᱫ ᱪᱮ ᱛᱟᱞᱮ ᱵᱟᱝᱟ᱾ ᱞᱟᱹᱭᱮᱫᱼᱟ ᱠᱚ ᱡᱮ ᱵᱟᱝᱟ 2-3 ᱫᱤᱱ ᱢᱟᱲᱟᱝ ᱨᱮᱞᱮ ᱫᱚᱦᱚ ᱠᱟᱛᱮ ᱞᱮ ᱤᱥᱤᱱ ᱟᱠᱟᱫᱼᱟ ᱢᱮᱱᱛᱮ ᱱᱚᱜ᱾ ᱟᱨ ᱴᱷᱤᱠ ᱜᱮᱭᱟ, ᱫᱮᱞᱟ ᱵᱚ ᱛᱚᱵᱮ ᱥᱚᱦᱨᱟᱭ ᱦᱟᱺᱰᱤ ᱵᱚᱱ ᱧᱮᱞ ᱞᱮᱜᱮ᱾ ᱪᱮᱫ ᱞᱮᱠᱟ ᱦᱟᱺᱰᱤ ᱠᱚᱫᱚ ᱯᱮ ᱫᱚᱦᱚ ᱠᱮᱜᱼᱟ ᱛᱟᱵᱚ ᱥᱚᱦᱨᱟᱭ ᱦᱟᱺᱰᱤ? ᱟᱢ ᱫᱚ ᱵᱟᱢ ᱵᱟᱲᱟᱭᱟ ᱡᱮ ᱫᱚᱦᱚ ᱠᱟᱛᱮ ᱤᱥᱤᱱᱮᱱ ᱜᱮᱭᱟ, ᱜᱟᱯᱟ ᱵᱚᱱ ᱯᱟᱨᱟᱵᱚᱜ ᱞᱟᱹᱜᱤᱫ, ᱵᱟᱢ ᱵᱟᱲᱟᱭᱟ? ᱪᱚᱞᱚ ᱥᱮ, ᱪᱚᱞᱚ ᱥᱮ, ᱧᱮᱞ ᱧᱚᱜᱟᱞᱟᱝ ᱪᱮᱫ ᱞᱮᱠᱟ ᱦᱟᱺᱰᱤ ᱤᱥᱤᱱ ᱟᱠᱟᱱᱟ ᱪᱮ ᱵᱟᱝ, ᱧᱮᱞ ᱧᱚᱜᱟᱞᱟᱝ᱾ ᱵᱟᱯᱟ, ᱟᱹᱰᱤ ᱠᱚᱰᱟ ᱧᱮᱞᱚᱜ ᱠᱟᱱᱟ᱾ ᱤᱥᱤᱱ ᱟᱠᱟᱱᱟ ᱥᱮ ᱵᱟᱝ? ᱤᱥᱤᱱ ᱟᱠᱟᱱᱟ᱾ ᱫᱟᱜ ᱠᱚᱫᱚ ᱵᱟᱢ ᱫᱩᱞ ᱟᱠᱟᱜᱼᱟ? ᱛᱮᱦᱮᱧ ᱨᱮ ᱵᱷᱟᱞᱟ ᱫᱟᱜ ᱤᱧ ᱫᱩᱞᱟᱜᱼᱟ? ᱜᱟᱯᱟᱧ ᱫᱩᱞᱟᱜᱼᱟ ᱱᱟᱦᱟᱜ ᱥᱮᱛᱟᱜ, ᱩᱢ ᱯᱷᱟᱨᱪᱟ ᱠᱟᱛᱮ᱾ ᱱᱚᱜᱼᱚ ᱱᱚᱝᱠᱟ ᱥᱚᱦᱨᱟᱭ ᱯᱚᱨᱚᱵᱽ ᱦᱟᱺᱰᱤ ᱠᱚ ᱱᱟᱦᱟᱜ ᱞᱮ ᱫᱚᱦᱚ ᱠᱮᱜᱼᱟ᱾ ᱟᱨ ᱧᱮᱞ ᱵᱟᱲᱟ ᱠᱮᱜᱼᱟ ᱱᱟᱦᱟᱜ ᱵᱚ ᱥᱚᱦᱨᱟᱭ ᱦᱟᱺᱰᱤ ᱠᱚ ᱱᱟᱦᱟᱜ᱾ ᱟᱨ ᱡᱩᱫᱤ ᱱᱟᱦᱟᱜ ᱥᱚᱦᱨᱟᱭ ᱨᱮ ᱱᱟᱦᱟᱜ ᱯᱮ ᱦᱤᱡᱩᱜᱼᱟ ᱱᱟᱦᱟᱜ ᱜᱟᱹᱭ ᱫᱟᱬᱟ, ᱮᱱᱠᱷᱟᱱ ᱱᱤᱦᱟᱹᱛᱤ ᱱᱟᱦᱟᱜ ᱧᱩ ᱤᱫᱤ ᱯᱮ ᱛᱟᱵᱚ᱾ ᱟᱨᱮ ᱫᱟ, ᱱᱚᱜᱼᱚ ᱱᱟ ᱥᱟᱹᱨᱩ ᱵᱚ ᱞᱟᱭᱟ᱾ ᱵᱟᱯᱟ ᱛᱟᱭᱟ ᱚᱱᱟ ᱠᱚᱫᱚ᱾ ᱱᱚᱣᱟ ᱫᱚ ᱪᱮᱫ ᱥᱟᱹᱨᱩ ᱠᱟᱱᱟ? ᱱᱚᱣᱟ ᱥᱟᱹᱨᱩ ᱫᱚᱠᱚ ᱡᱚᱢ ᱛᱮ? ᱢᱟᱭᱟ, ᱤᱧ ᱫᱚ ᱥᱟᱹᱨᱩ ᱢᱮᱱᱛᱮ ᱱᱚᱣᱟᱧ ᱡᱚᱢ ᱦᱚᱪᱚ ᱵᱚᱱᱟ ᱢᱮᱱᱛᱮ ᱱᱟᱜ᱾ ᱟᱫᱚ ᱱᱟᱦᱟᱜ ᱥᱚᱦᱨᱟᱭ ᱨᱮ ᱪᱮᱫ ᱱᱟᱦᱟᱜ ᱵᱚ ᱡᱚᱢᱟ ᱟᱫᱚ? ᱚᱠᱟ ᱥᱮᱫ ᱨᱮᱪᱚ ᱨᱚᱦᱚᱭ ᱞᱮᱜᱼᱟ ᱯᱮ ᱢᱮᱱᱮᱫ ᱛᱟᱦᱮᱸᱫ ᱫᱚᱯᱮ? ᱵᱟᱭ ᱫᱟᱜ ᱠᱟᱱᱟ᱾ ᱵᱟᱭ ᱫᱟᱜ ᱠᱟᱱᱟ? ᱚᱦᱚᱸᱜ᱾ ᱱᱚᱜᱼᱚ ᱱᱟ ᱠᱚᱨᱮ ᱫᱚ ᱥᱟᱹᱨᱩ, ᱚᱱᱟ ᱠᱚᱨᱮ ᱦᱟᱱᱮ, ᱚᱱᱟ ᱜᱮᱵᱚ ᱞᱟᱭᱟ᱾ ᱟᱨ ᱚᱠᱟᱨᱮ ᱚᱱᱟ ᱦᱟᱱᱮ ᱦᱟᱸᱰᱮ ᱢᱤᱫᱴᱟᱝ, ᱚᱱᱟ ᱠᱚᱨᱮ ᱞᱮ ᱨᱚᱦᱚᱭ ᱵᱟᱲᱟ ᱞᱮᱫ ᱛᱟᱦᱮᱱ, ᱚᱠᱟ ᱠᱚᱨᱮ ᱪᱚ ᱡᱤᱣᱮᱫ ᱠᱟᱱᱟ, ᱚᱠᱟ ᱠᱚᱨᱮ ᱪᱚ ᱵᱟᱝ᱾ ᱟᱫᱚᱢ ᱥᱩᱠᱨᱤ ᱠᱚᱠᱚ ᱩᱴᱟᱹ ᱠᱮᱜᱼᱟ᱾ ᱱᱚᱣᱟ ᱜᱮᱵᱚ ᱞᱟ ᱠᱟᱛᱮ ᱵᱚ ᱡᱚᱢᱟ᱾ ᱱᱚᱣᱟ ᱥᱚᱦᱨᱟᱭ ᱨᱮ ᱥᱟᱹᱨᱩ ᱥᱟᱞᱟᱜ ᱥᱩᱠᱟᱹ ᱠᱚ ᱩᱛᱩ ᱠᱚᱫᱚ ᱟᱹᱰᱤ ᱟᱭᱴᱮᱢ ᱜᱮ᱾ ᱤᱧᱟᱹᱜ ᱵᱷᱤᱰᱤᱭᱳ ᱪᱮᱫ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱡᱚᱛᱚ ᱦᱚᱲ ᱛᱮᱜᱮ ᱱᱟᱦᱟᱜ ᱵᱚ ᱞᱟᱹᱭ ᱨᱩᱣᱟᱹᱲᱟ ᱟᱨ ᱡᱚᱛᱚ ᱦᱚᱲ ᱛᱮᱜᱮ ᱵᱚ ᱥᱟᱞᱟ ᱜᱚᱴᱟᱭᱟ᱾ ᱟᱨ ᱵᱮᱥ ᱱᱟᱦᱟᱜ ᱡᱩᱫᱤ ᱱᱟᱦᱟᱜ ᱵᱚ ᱵᱩᱡᱷᱟᱹᱣᱟ, ᱮᱱᱠᱷᱟᱱ ᱜᱟᱛᱮ ᱠᱚᱴᱷᱮᱱ ᱵᱚ ᱥᱮᱭᱟᱨ ᱵᱟᱲᱟ ᱧᱚᱜ ᱠᱟᱜ ᱢᱟ᱾ ᱟᱨ ᱪᱮᱱᱮᱞ ᱨᱮ ᱡᱩᱫᱤ ᱱᱟᱦᱟᱜ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜ ᱢᱟ᱾ ᱟᱨ ᱱᱤᱦᱟᱹᱛᱤ ᱱᱟᱦᱟᱜ ᱵᱚ ᱞᱟᱹᱭ ᱨᱩᱣᱟᱹᱲ ᱢᱟ ᱛᱮᱦᱮᱧᱟᱜ ᱵᱷᱤᱰᱤᱭᱳ ᱪᱮᱫ ᱞᱮᱠᱟ ᱵᱚ ᱵᱩᱡᱷᱟᱹᱣ ᱠᱮᱜᱼᱟ᱾ ᱢᱟ ᱛᱚᱵᱮ ᱧᱟᱯᱟᱢᱟ ᱫᱚᱥᱟᱨ ᱵᱷᱤᱰᱤᱭᱳ ᱨᱮ᱾